ᱥᱟᱱᱟᱢ ᱠᱚ ᱥᱟᱹᱜᱩᱱ ᱫᱟᱨᱟᱢ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱥᱟᱱᱟᱢ ᱠᱚ ᱞᱮᱥᱟᱲ ᱡᱚᱦᱟᱨ᱾ ᱛᱮᱦᱮᱧ ᱫᱚ ᱞᱚᱵᱚ ᱦᱟᱸᱥᱫᱟ ᱱᱤᱭᱮ ᱜᱟᱯᱟᱞᱢᱟᱨᱟᱣ ᱦᱩᱭᱩᱜᱼᱟ, ᱴᱷᱤᱠ ᱜᱮᱭᱟ? ᱛᱚ ᱞᱚᱵᱚ ᱦᱟᱸᱥᱫᱟ ᱤᱧ ᱨᱮᱱ ᱵᱤᱜᱽ ᱯᱷᱮᱱ ᱠᱟᱱᱟᱭ, ᱴᱷᱤᱠ ᱜᱮᱭᱟ? ᱛᱚ ᱢᱤᱫᱴᱮᱱ ᱤᱭᱩᱴᱩᱵᱟᱨ ᱜᱚᱢᱠᱮ ᱡᱟᱦᱟᱸᱭ ᱢᱮᱱᱟᱭ ᱛᱟᱵᱚᱱ, ᱟᱯᱮ ᱨᱮᱱ ᱡᱩᱜᱽᱱᱩ, ᱛᱚ ᱞᱟᱸᱫᱟ ᱥᱟᱱᱟ ᱢᱮᱭᱟ᱾ ᱛᱚ ᱪᱚᱞᱚ ᱛᱟᱦᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮ, ᱛᱟᱨᱯᱚᱨᱮ ᱜᱟᱯᱟᱞᱢᱟᱨᱟᱣ ᱦᱩᱭᱩᱜ ᱠᱟᱱᱟ᱾ ᱪᱚᱞᱚ᱾ ᱛᱚ ᱟᱵᱚᱨᱮᱱ ᱡᱟᱦᱟᱸ ᱟᱯᱮᱨᱮᱱ ᱡᱩᱜᱽᱱᱩ ᱡᱟᱦᱟᱸᱭ ᱢᱮᱱᱟᱭ ᱛᱟᱵᱚᱱᱟ, ᱩᱱᱤ ᱫᱚ ᱚᱞᱪᱤᱠᱤ ᱨᱮᱜᱮ ᱧᱩᱨ ᱠᱟᱛᱮ ᱢᱮᱱᱟᱭᱟ᱾ ᱞᱚᱵᱚ ᱦᱟᱸᱥᱫᱟ ᱩᱱ ᱢᱟᱨᱟᱝ, ᱢᱮᱫ ᱠᱚᱨᱮ ᱪᱮᱫ ᱠᱚᱪᱚᱝ ᱵᱚᱞᱚᱣᱟᱹᱧ ᱠᱟᱱᱟ᱾ ᱞᱚᱵᱚ ᱦᱟᱸᱥᱫᱟ ᱩᱱ ᱢᱟᱨᱟᱝ ᱤᱛᱤᱦᱟᱥᱮ ᱵᱮᱱᱟᱣ ᱠᱮᱫᱟ, ᱱᱟᱜᱟᱢᱮ ᱵᱮᱱᱟᱣ ᱠᱮᱫᱟ, ᱟᱨ ᱟᱯᱮᱨᱮᱱ ᱡᱩᱜᱽᱱᱩ ᱫᱚ ᱚᱱᱟ ᱚᱞᱪᱤᱠᱤ ᱨᱮᱜᱮ ᱧᱩᱨ ᱠᱟᱛᱮ ᱢᱮᱱᱟᱭᱟ᱾ ᱚᱞᱪᱤᱠᱤ ᱱᱩᱱᱟᱹᱜ ᱯᱟᱥᱱᱟᱣ ᱠᱮᱫᱟ, ᱱᱩᱱᱟᱹᱜ ᱮ ᱯᱨᱚᱪᱟᱨ ᱠᱮᱫᱟ, ᱦᱟᱸᱰᱮ ᱯᱨᱚᱪᱟᱨ ᱠᱮᱫᱟ, ᱱᱟᱸᱰᱮ ᱯᱨᱚᱪᱟᱨ ᱠᱮᱫᱟᱭ, ᱜᱚᱴᱟ ᱫᱤᱥᱚᱢᱮ ᱯᱨᱚᱪᱟᱨ ᱠᱮᱫᱟ, ᱦᱮᱸ ᱥᱮ ᱵᱟᱝ? ᱱᱤᱛᱚᱜ ᱚᱠᱚᱭ ᱯᱨᱚᱪᱟᱨᱟ? ᱱᱤᱛᱚᱜ ᱚᱞᱪᱤᱠᱤ ᱡᱟᱦᱟᱸᱭ ᱠᱚ ᱯᱨᱚᱪᱟᱨᱟᱜ ᱛᱟᱦᱮᱸ, ᱩᱱᱠᱩ ᱜᱮ ᱛᱷᱟᱱᱟ ᱨᱮᱠᱚ ᱪᱟᱞᱟᱜ ᱠᱟᱱᱟ, ᱡᱮᱞ ᱨᱮᱠᱚ ᱪᱟᱞᱟᱜ ᱠᱟᱱᱟ᱾ ᱚᱱᱠᱟ ᱞᱮᱠᱟᱱᱟᱜ ᱢᱤᱫᱴᱮᱱ ᱴᱟᱭᱴᱮᱞ ᱮ ᱫᱚᱦᱚ ᱟᱠᱟᱫᱟ᱾ ᱚᱞᱪᱤᱠᱤ ᱨᱮᱜᱮ ᱱᱩᱭ ᱧᱩᱨ ᱠᱟᱛᱮ ᱢᱮᱱᱟᱭᱟ᱾ ᱱᱤᱛᱚᱜ ᱡᱮ ᱱᱩᱭ ᱱᱩᱱ ᱢᱟᱨᱟᱝ ᱱᱟᱜᱟᱢᱮ ᱠᱚᱨᱟᱣ ᱮᱫᱟ, ᱚᱱᱟ ᱱᱤᱭᱮ ᱫᱚ ᱠᱳᱱᱳ ᱫᱷᱮᱭᱟᱱ ᱵᱟᱹᱱᱩᱜ ᱛᱟᱭᱟ᱾ ᱚᱞᱪᱤᱠᱤ ᱯᱨᱚᱪᱟᱨ ᱠᱮᱫᱟᱭ, ᱚᱞᱪᱤᱠᱤ ᱯᱨᱚᱪᱟᱨ ᱫᱟᱭ᱾ ᱟᱢ ᱵᱤᱨᱳᱫᱷᱤ ᱠᱟᱱᱟᱢ, ᱪᱮᱫ ᱮᱢ ᱢᱮᱱ ᱥᱟᱱᱟᱭᱮᱫ ᱢᱮᱭᱟ ᱟᱢ ᱞᱟᱹᱭ ᱢᱮᱥᱮ? ᱟᱢ ᱫᱚ ᱵᱤᱨᱳᱫᱷᱤ ᱠᱟᱱᱟᱢ ᱛᱚ, ᱚᱞᱪᱤᱠᱤ ᱵᱤᱨᱳᱫᱷᱤ ᱠᱟᱱᱟᱢ᱾ ᱟᱢ ᱱᱚᱝᱠᱟᱱ ᱥᱤᱪᱩᱭᱮᱥᱚᱱ ᱨᱮᱦᱚᱸ ᱚᱞᱪᱤᱠᱤ ᱟᱢ ᱤᱭᱟᱹ ᱥᱟᱱᱟᱭᱮᱫ ᱢᱮᱭᱟ, ᱪᱮᱫ ᱠᱚ ᱢᱮᱱᱟ, ᱵᱤᱨᱳᱫᱷ ᱥᱟᱱᱟᱭᱮᱫ ᱢᱮᱭᱟ? ᱚᱞᱪᱤᱠᱤ ᱡᱩᱫᱤ ᱵᱤᱨᱳᱫᱷ ᱥᱟᱱᱟᱭᱮᱫ ᱢᱮ ᱠᱷᱟᱱ ᱫᱚ ᱚᱱᱟ ᱞᱟᱦᱟ ᱟᱢ ᱱᱚᱣᱟ ᱤᱭᱟᱹ ᱠᱚ ᱢᱮ, ᱡᱟᱦᱟᱸᱭ ᱥᱟᱞᱚᱱᱤ ᱢᱩᱨᱢᱩ ᱵᱚᱸᱜᱟ ᱛᱟᱞᱟᱭᱮᱱᱟ, ᱩᱱᱤ ᱞᱟᱹᱜᱤᱫ ᱟᱛᱢᱟ ᱡᱮᱢᱚᱱ ᱥᱟᱱᱛᱤ ᱧᱟᱢ ᱢᱟ, ᱚᱱᱟ ᱱᱤᱭᱮ ᱟᱢ ᱫᱷᱮᱭᱟᱱ ᱛᱚᱯᱚᱥᱭᱟ, ᱚᱱᱟ ᱞᱟᱹᱜᱤᱫ ᱟᱢ ᱱᱤᱨᱚᱵᱚᱛᱟ ᱯᱟᱞᱚᱱ ᱢᱮ, ᱦᱮᱸ ᱥᱮ ᱵᱟᱝ? ᱟᱢ ᱫᱚ ᱚᱞᱪᱤᱠᱤ ᱨᱮᱜᱮ ᱧᱩᱨ ᱠᱟᱛᱮ ᱢᱮᱱᱟᱜ ᱢᱮᱭᱟ᱾ ᱟᱢ ᱫᱚ ᱚᱞᱪᱤᱠᱤ ᱨᱮᱱᱟᱜ ᱥᱴᱮᱯ ᱫᱚ ᱚᱱᱟ ᱫᱚ ᱴᱨᱮᱱᱰᱤᱝ ᱨᱮ ᱵᱟᱹᱱᱩᱜᱼᱟ ᱱᱤᱛᱚᱜ ᱫᱚ᱾ ᱚᱞᱪᱤᱠᱤ ᱫᱚ ᱯᱟᱨᱚᱢ ᱟᱠᱟᱱᱟ, ᱚᱱᱟ ᱫᱚ, ᱚᱱᱟ ᱥᱴᱮᱯ ᱫᱚ ᱯᱟᱨᱚᱢ ᱟᱠᱟᱱᱟ᱾ ᱱᱤᱛᱚᱜ ᱟᱢᱟᱜ ᱵᱤᱡᱽᱱᱮᱥ ᱡᱩᱫᱤ ᱪᱟᱹᱞᱩᱜ ᱛᱟᱢ ᱠᱷᱟᱱ ᱫᱚ, ᱱᱤᱛᱚᱜ ᱟᱢᱟᱜ ᱵᱮᱵᱽᱥᱟ ᱡᱩᱫᱤ ᱪᱟᱹᱞᱩᱜ ᱛᱟᱢ ᱠᱷᱟᱱ, ᱟᱢᱟᱜ ᱫᱚᱠᱟᱱ ᱡᱩᱫᱤ ᱪᱟᱹᱞᱩᱜ ᱛᱟᱢ ᱠᱷᱟᱱ ᱫᱚ, ᱟᱢ ᱱᱤᱛᱚᱜ ᱞᱚᱵᱚ ᱦᱟᱸᱥᱫᱟ ᱱᱤᱭᱮ ᱟᱢ ᱵᱷᱤᱰᱤᱭᱳ ᱠᱚ ᱵᱮᱱᱟᱣ ᱢᱮ, ᱴᱷᱤᱠ ᱜᱮᱭᱟ? ᱤᱧ ᱡᱮᱢᱚᱱ ᱞᱚᱵᱚ ᱦᱟᱸᱥᱫᱟ ᱱᱤᱭᱮ ᱵᱷᱤᱰᱤᱭᱳ ᱵᱮᱱᱟᱣ ᱡᱩᱨᱟᱹᱣ ᱠᱟᱱᱟ᱾ ᱢᱤᱫᱴᱮᱱ ᱠᱟᱛᱷᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ, ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱵᱚᱱᱟ, ᱦᱮᱸ ᱥᱮ ᱵᱟᱝ? ᱪᱮᱫ ᱞᱟᱹᱜᱤᱫ ᱵᱷᱤᱰᱤᱭᱳ ᱵᱚᱱ ᱵᱮᱱᱟᱣ ᱮᱫᱟ? ᱪᱮᱫ ᱞᱟᱹᱜᱤᱫ ᱵᱷᱤᱰᱤᱭᱳ ᱵᱚᱱ ᱵᱮᱱᱟᱣ ᱮᱫᱟ? ᱮᱠᱢᱟᱛᱨᱚ ᱟᱵᱚ ᱯᱚᱭᱥᱟ ᱠᱟᱢᱟᱣ ᱞᱟᱹᱜᱤᱫ ᱜᱮ ᱵᱷᱤᱰᱤᱭᱳ ᱵᱚᱱ ᱵᱮᱱᱟᱣ ᱮᱫᱟ᱾ ᱱᱚᱣᱟ ᱟᱵᱚ ᱢᱟᱭᱤᱱᱰ ᱵᱚᱱ ᱥᱮᱴᱟᱯ ᱢᱟ, ᱢᱟᱭᱤᱱᱰ ᱥᱮᱴᱟᱯ ᱢᱟ ᱵᱚᱱ ᱞᱟᱦᱟ᱾ ᱟᱢ ᱡᱟᱦᱟᱱᱟᱜ ᱮᱢ ᱠᱚᱨᱟᱣ ᱞᱟᱹᱜᱤᱫᱚᱜ ᱠᱟᱱᱟ, ᱪᱮᱫ ᱞᱟᱹᱜᱤᱫ ᱮᱢ ᱠᱚᱨᱟᱣ ᱮᱫᱟ? ᱟᱢᱟᱜ ᱢᱚᱫᱽᱫᱷᱮ ᱨᱮ ᱠᱞᱤᱭᱟᱨ ᱜᱮ ᱵᱟᱹᱱᱩᱜ ᱛᱟᱢᱟ᱾ ᱦᱮᱴ, ᱱᱚᱣᱟ ᱦᱚᱸ ᱵᱟᱹᱧ ᱠᱚᱨᱟᱣᱟ, ᱦᱟᱱᱟ ᱵᱟᱹᱧ ᱠᱚᱨᱟᱣᱟ, ᱱᱟᱣᱟ ᱵᱟᱹᱧ ᱠᱚᱨᱟᱣᱟ, ᱱᱟᱣᱟ ᱵᱟᱹᱧ ᱠᱚᱨᱟᱣᱟ, ᱱᱟᱣᱟ ᱵᱟᱹᱧ ᱠᱚᱨᱟᱣᱟ᱾ ᱢᱟᱭᱤᱱᱰ ᱠᱞᱤᱭᱟᱨ ᱛᱟᱢ ᱞᱟᱦᱟ᱾ ᱡᱟᱦᱟᱱᱟᱜ ᱪᱮᱫ ᱮᱢ, ᱫᱟᱠᱟᱢ ᱡᱚᱢ ᱮᱫᱟ ᱥᱮ ᱪᱮᱫ ᱮᱢ ᱡᱚᱢ ᱮᱫᱟ, ᱪᱮᱫ ᱞᱟᱹᱜᱤᱫ ᱮᱢ ᱡᱚᱢ ᱮᱫᱟ? ᱞᱟᱡ ᱵᱤ ᱞᱟᱹᱜᱤᱫ᱾ ᱛᱟᱦᱚᱞᱮ ᱵᱷᱤᱰᱤᱭᱳ ᱟᱢ ᱪᱮᱫ ᱞᱟᱹᱜᱤᱫ ᱮᱢ ᱵᱮᱱᱟᱣ ᱮᱫᱟ? ᱤᱭᱩᱴᱩᱵᱽ ᱪᱮᱱᱮᱞ ᱪᱮᱫ ᱞᱟᱹᱜᱤᱫ ᱮᱢ ᱠᱷᱩᱞᱟᱹᱣ ᱠᱟᱫᱟ? ᱯᱚᱭᱥᱟ ᱠᱟᱢᱟᱣ ᱞᱟᱹᱜᱤᱫ, ᱦᱮᱸ ᱥᱮ ᱵᱟᱝ? ᱛᱚ ᱱᱤᱭᱟᱹ ᱢᱟᱨᱠᱮᱴ ᱨᱮ ᱯᱚᱭᱥᱟ ᱪᱷᱟᱲᱟ ᱫᱚ ᱪᱮᱫ ᱦᱚᱸ ᱵᱟᱹᱱᱩᱜᱼᱟ᱾ ᱟᱢ ᱫᱚ ᱦᱚᱲ ᱫᱟᱞ ᱛᱚᱞ ᱠᱟᱛᱮ ᱫᱚ ᱵᱟᱢ ᱡᱚᱢ ᱮᱫᱟ, ᱦᱮᱸ ᱥᱮ ᱵᱟᱝ? ᱦᱚᱲ ᱜᱚᱡ ᱠᱟᱛᱮ ᱫᱚ ᱵᱟᱢ ᱡᱚᱢ ᱮᱫᱟ, ᱟᱢ ᱫᱚ ᱵᱷᱟᱞᱮ ᱠᱟᱹᱢᱤ ᱠᱟᱛᱮ ᱜᱮᱢ ᱡᱚᱢ ᱮᱫᱟ᱾ ᱤᱭᱩᱴᱩᱵᱽ ᱮᱢ ᱠᱷᱩᱞᱟᱹᱣ ᱠᱟᱫᱟ, ᱥᱳᱥᱟᱞ ᱢᱤᱰᱤᱭᱟ ᱨᱮ, ᱦᱮᱸ ᱥᱮ ᱵᱟᱝ? ᱛᱚ ᱯᱚᱭᱥᱟ ᱠᱟᱢᱟᱣ ᱞᱟᱹᱜᱤᱫ ᱵᱷᱤᱰᱤᱭᱳ ᱵᱚᱱ ᱟᱯᱞᱳᱰ ᱟᱵᱚ ᱫᱚ᱾ ᱟᱨ ᱤᱧ ᱦᱚᱸ ᱠᱤᱱᱛᱩ ᱥᱳᱥᱟᱞ ᱢᱤᱰᱤᱭᱟ ᱨᱮ ᱵᱷᱤᱰᱤᱭᱳᱧ ᱟᱯᱞᱳᱰᱟ, ᱦᱮᱸ ᱥᱮ ᱵᱟᱝ? ᱠᱤᱱᱛᱩ ᱤᱧ ᱫᱚ ᱫᱤᱥᱚᱢ ᱨᱮᱱ ᱥᱟᱱᱟᱢ ᱥᱟᱱᱛᱟᱲ ᱠᱚ ᱪᱮᱸᱜᱷᱟᱜ ᱢᱟᱱ, ᱥᱩᱥᱟᱹᱨᱚᱜ ᱢᱟᱱ, ᱚᱱᱟ ᱚᱱᱠᱟᱱᱟᱜ ᱵᱷᱤᱰᱤᱭᱳ ᱜᱮ ᱤᱧ ᱫᱚ ᱵᱮᱥᱤᱧ ᱟᱯᱞᱳᱰᱟ᱾ ᱠᱤᱱᱛᱩ ᱢᱮᱱ ᱢᱟᱠᱥᱟᱫ ᱡᱟᱦᱟᱸ ᱠᱟᱱᱟ, ᱯᱚᱭᱥᱟ ᱠᱟᱢᱟᱣ ᱨᱮᱱᱟᱜ ᱜᱮ ᱩᱭᱦᱟᱹᱨ, ᱦᱮᱸ ᱥᱮ ᱵᱟᱝ? ᱟᱨ ᱢᱮᱱ ᱠᱟᱛᱷᱟ ᱦᱩᱭᱩᱜ ᱠᱟᱱᱟ, ᱱᱤᱛᱚᱜ ᱟᱢ ᱡᱟᱦᱟᱸ ᱛᱤᱱᱟᱹᱜ ᱜᱮ ᱟᱢ ᱫᱚ ᱫᱤᱥᱚᱢ ᱥᱩᱥᱟᱹᱨ ᱱᱤᱭᱟᱹ ᱵᱷᱤᱰᱤᱭᱳᱢ ᱟᱲᱟᱜ ᱠᱮᱫ, ᱚᱠᱚᱭ ᱛᱤᱱᱟᱹᱜ ᱥᱩᱥᱟᱹᱨᱚᱜ ᱠᱟᱱᱟ? ᱚᱠᱚᱭ ᱛᱤᱱᱟᱹᱜ ᱥᱩᱥᱟᱹᱨᱚᱜ ᱠᱟᱱᱟ? ᱛᱤᱱᱟᱹᱜ ᱥᱩᱥᱟᱹᱨ ᱫᱟᱲᱮᱭᱟᱜ ᱠᱟᱱᱟ? ᱯᱚᱭᱥᱟ ᱞᱟᱜᱟᱣ ᱟᱢᱟ ᱞᱟᱦᱟᱛᱮ ᱵᱚᱭᱦᱟ, ᱯᱚᱭᱥᱟ ᱞᱟᱜᱟᱣ ᱟᱢᱟ᱾ ᱯᱚᱭᱥᱟ ᱡᱩᱫᱤ ᱛᱟᱦᱮᱱ ᱛᱟᱢᱟ, ᱮᱸᱰᱮᱠᱷᱟᱱ ᱫᱚ ᱫᱤᱥᱚᱢ ᱦᱚᱲ ᱛᱤᱱᱟᱹᱜ ᱮᱢ ᱥᱩᱥᱟᱹᱨ ᱠᱚᱣᱟ? ᱯᱚᱭᱥᱟ ᱡᱩᱫᱤ ᱵᱟᱝ ᱛᱟᱦᱮᱱᱟ ᱱᱤᱭᱟᱹ ᱢᱟᱨᱠᱮᱴ ᱨᱮ, ᱟᱨ ᱚᱠᱚᱭ ᱮᱢ ᱥᱩᱥᱟᱹᱨ ᱫᱟᱲᱮᱭᱟᱜᱼᱟ? ᱚᱠᱚᱭ ᱦᱚᱸ ᱟᱢᱟᱜ ᱠᱟᱛᱷᱟ ᱫᱚ ᱵᱟᱭ ᱟᱸᱡᱚᱢ ᱛᱟᱢᱟ᱾ ᱵᱚᱠᱟ ᱪᱚᱫᱟ ᱠᱟᱱᱟᱢ ᱟᱢ ᱫᱚ ᱱᱤᱡᱮ ᱫᱚ, ᱦᱮᱸ ᱥᱮ ᱵᱟᱝ? ᱛᱟᱦᱚᱞᱮ ᱯᱚᱭᱥᱟ ᱴᱟᱠᱟ ᱦᱩᱭᱩᱜ ᱠᱟᱱᱟ ᱢᱟᱨᱟᱝ ᱡᱤᱱᱤᱥ ᱱᱤᱛᱚᱜ ᱫᱚ᱾ ᱟᱨ ᱟᱵᱚ ᱢᱟᱱᱮ ᱟᱹᱰᱤ ᱟᱹᱰᱤ ᱤᱭᱩᱴᱩᱵᱟᱨ ᱫᱚ ᱵᱚᱠᱟ ᱪᱚᱫᱟ ᱤᱭᱩᱴᱩᱵᱟᱨ ᱢᱮᱱᱟᱜ ᱵᱚᱱᱟ, ᱠᱤᱪᱷᱩ ᱠᱤᱪᱷᱩ ᱤᱭᱩᱴᱩᱵᱟᱨ ᱫᱚ ᱞᱟᱹᱭ ᱟᱵᱚᱱ ᱡᱮ ᱞᱚᱵᱚ ᱦᱟᱸᱥᱫᱟ ᱱᱤᱭᱮ ᱵᱷᱤᱰᱤᱭᱳ ᱤᱧ ᱫᱚ ᱵᱟᱹᱧ ᱵᱮᱱᱟᱣᱟ, ᱤᱧ ᱫᱚ ᱠᱤᱱᱛᱩ ᱥᱳᱥᱟᱞ ᱮᱠᱴᱤᱵᱷᱤᱴᱤ ᱢᱟᱱᱮ ᱥᱳᱥᱟᱞ ᱱᱤᱭᱮ ᱢᱟᱱᱮ ᱟᱵᱚᱣᱟᱜ ᱥᱚᱢᱟᱡᱽ ᱱᱤᱭᱮ ᱡᱟᱛᱮ ᱵᱷᱟᱞᱮᱭᱟᱜ ᱦᱩᱭᱩᱜ ᱢᱟᱱ, ᱥᱟᱱᱟᱢ ᱥᱟᱱᱛᱟᱲ ᱠᱚ ᱪᱮᱸᱜᱷᱟᱜ ᱢᱟᱱ, ᱥᱟᱱᱟᱢ ᱥᱟᱱᱛᱟᱲ ᱠᱚ ᱥᱩᱥᱟᱹᱨᱚᱜ ᱢᱟᱱ, ᱟᱵᱚᱣᱟᱜ ᱥᱚᱢᱟᱡᱽ ᱞᱟᱦᱟᱜ ᱢᱟᱱ, ᱚᱱᱠᱟᱱᱟᱜ ᱜᱮ ᱵᱷᱤᱰᱤᱭᱳᱧ ᱪᱟᱞᱟᱣᱟ, ᱚᱱᱠᱟᱱᱟᱜ ᱜᱤᱧ ᱠᱟᱹᱢᱤ ᱛᱟᱵᱚᱱᱟ᱾ ᱮᱸᱰᱮᱠᱷᱟᱱ ᱫᱚ ᱟᱢ ᱫᱚ ᱵᱚᱠᱟ ᱪᱚᱫᱟ ᱠᱟᱱᱟᱢ ᱢᱤᱫᱴᱮᱱ, ᱢᱟᱱᱮ ᱤᱧ ᱜᱮ ᱵᱚᱠᱟ ᱪᱚᱫᱟ ᱠᱟᱹᱱᱟᱹᱧ ᱢᱤᱫᱴᱮᱱ᱾ ᱛᱚ ᱱᱚᱣᱟ ᱩᱭᱦᱟᱹᱨ ᱫᱚ ᱜᱟᱞᱟᱛ ᱜᱮᱭᱟ᱾ ᱠᱟᱨᱚᱱ ᱫᱚ ᱦᱩᱭᱩᱜ ᱠᱟᱱᱟ, ᱟᱢ ᱡᱩᱫᱤ ᱱᱟᱜᱟᱢᱮᱢ ᱵᱮᱱᱟᱣᱟ, ᱤᱛᱤᱦᱟᱥ ᱡᱩᱫᱤᱢ ᱵᱮᱱᱟᱣᱟ, ᱢᱟᱨᱟᱝ ᱤᱛᱤᱦᱟᱥ ᱡᱩᱫᱤᱢ ᱵᱮᱱᱟᱣ ᱥᱟᱱᱟᱭᱮᱫ ᱢᱮᱠᱷᱟᱱ ᱫᱚ ᱞᱟᱦᱟᱛᱮ ᱯᱚᱭᱥᱟ ᱞᱟᱜᱟᱜᱼᱟ, ᱯᱚᱭᱥᱟ ᱞᱟᱜᱟᱜᱼᱟ, ᱥᱟᱦᱚᱥ ᱫᱟᱲᱮ ᱞᱟᱜᱟᱜ ᱟᱢᱟ᱾ ᱚᱠᱚᱭ ᱪᱮᱫ ᱮ ᱢᱚᱱᱮ ᱠᱮᱫ, I don't care, ᱦᱮᱸ ᱥᱮ ᱵᱟᱝ? ᱤᱧ ᱪᱮᱫ ᱤᱧ ᱢᱚᱱᱮᱭᱮᱫᱟ ᱚᱱᱟ ᱦᱩᱭᱩᱜ ᱠᱟᱱᱟ ᱢᱟᱨᱟᱝ ᱡᱤᱱᱤᱥ᱾ ᱚᱠᱚᱭ ᱪᱮᱫ ᱮ ᱢᱚᱱᱮ ᱠᱮᱫᱟ, ᱦᱮᱴ, ᱩᱱᱤ ᱞᱟᱹᱜᱤᱫ ᱤᱧ ᱵᱟᱧᱪᱟᱜ ᱠᱟᱱᱟ ᱥᱮ ᱩᱱᱤ ᱞᱟᱹᱜᱤᱫ ᱤᱧ ᱡᱚᱢᱮ ᱟᱹᱜᱩ ᱦᱚᱴᱚᱧ ᱠᱟᱱᱟ ᱢᱤᱫ ᱫᱤᱱ? ᱦᱮᱸ, ᱡᱟᱦᱟᱱᱟᱜ ᱤᱧ ᱩᱱᱤᱭᱟᱜ ᱠᱟᱛᱷᱟᱧ ᱟᱸᱡᱚᱢ ᱠᱟᱛᱮ ᱩᱱᱤᱭᱟᱜ ᱡᱟᱦᱟᱱᱟᱜ ᱡᱚᱢ ᱟᱹᱜᱩ ᱦᱚᱴᱚ ᱟᱹᱫᱤᱧᱟ ᱥᱮ ᱡᱟᱦᱟᱱᱟᱜ ᱠᱟᱛᱷᱟ ᱡᱟᱦᱟᱱᱟᱜ ᱠᱟᱹᱢᱤ ᱨᱮ ᱞᱟᱜᱟᱣ ᱮᱱᱟ ᱤᱧᱟᱹᱜ? ᱪᱮᱫ ᱠᱟᱹᱢᱤ ᱨᱮ ᱵᱟᱭ ᱞᱟᱜᱟᱣ ᱮᱱᱟ, ᱵᱮᱠᱟᱨ᱾ ᱛᱟᱦᱚᱞᱮ ᱫᱤᱥᱚᱢ ᱨᱮ ᱚᱠᱚᱭ ᱦᱚᱸ ᱚᱠᱚᱭ ᱞᱟᱹᱜᱤᱫ ᱫᱚ ᱵᱟᱹᱱᱩᱜ ᱵᱚᱱᱟ, ᱡᱚᱛᱚ ᱦᱚᱲ ᱱᱤᱡᱮ ᱞᱟᱹᱜᱤᱫ ᱢᱮᱱᱟᱜ ᱵᱚᱱᱟ᱾ ᱛᱚ ᱞᱚᱵᱚ ᱦᱟᱸᱥᱫᱟ ᱧᱮᱞ ᱠᱟᱛᱮ ᱵᱚᱱ ᱥᱤᱠᱷᱱᱟᱹᱛ ᱵᱚᱱ ᱧᱟᱢ ᱢᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱡᱷᱚᱛᱚ ᱦᱚᱲ ᱜᱮ ᱯᱚᱭᱥᱟ ᱠᱟᱢᱟᱣ ᱞᱟᱹᱜᱤᱫ ᱵᱚᱱ ᱦᱮᱡ ᱠᱟᱱᱟ, ᱯᱚᱭᱥᱟ ᱠᱚ ᱚᱠᱚᱭᱟᱜ ᱫᱚ ᱵᱮᱵᱽᱥᱟ ᱫᱚ ᱴᱷᱤᱠ ᱴᱷᱟᱠ ᱜᱮ ᱪᱟᱹᱞᱩᱭᱮᱱ ᱛᱟᱵᱚᱱᱟ, ᱠᱤᱱᱛᱩ ᱥᱟᱞᱚᱱᱤ ᱢᱩᱨᱢᱩ ᱠᱷᱟᱹᱛᱤᱨ ᱠᱟᱹᱴᱤᱡ ᱫᱩᱠ ᱫᱚ ᱵᱩᱡᱷᱟᱹᱜ ᱠᱟᱱᱟ᱾ ᱠᱤᱱᱛᱩ ᱢᱟᱹᱱᱢᱤ ᱡᱤᱭᱚᱱ ᱨᱮᱱᱟᱜ ᱫᱚ ᱠᱳᱱᱳ ᱫᱟᱢ ᱵᱟᱹᱱᱩᱜᱼᱟ, ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱱᱤᱛ ᱢᱮᱱᱟᱢᱟ ᱫᱷᱤᱱᱟᱹᱱ ᱵᱟᱹᱱᱩᱢᱟ, ᱪᱮᱫ ᱮᱢ ᱪᱤᱠᱟᱹ ᱫᱟᱲᱮᱭᱟᱜᱼᱟ? ᱨᱩᱣᱟᱹᱲ ᱠᱟᱛᱮᱢ ᱦᱮᱡ ᱫᱟᱲᱮᱭᱟᱜᱼᱟ ᱠᱤ ᱢᱟᱹᱱᱢᱤ ᱨᱩᱯ ᱛᱮ ᱟᱨᱚ ᱫᱤᱛᱤᱭᱚ ᱵᱟᱨ? ᱵᱟᱢ ᱦᱮᱡ ᱫᱟᱲᱮᱭᱟᱜᱼᱟ᱾ ᱱᱩᱱᱟᱹᱜ ᱠᱷᱚᱢᱚᱛᱟ ᱫᱚ ᱚᱠᱚᱭᱟᱜ ᱵᱟᱹᱱᱩᱜᱼᱟ᱾ ᱪᱮᱢ ᱵᱚᱸᱜᱟ ᱛᱟᱞᱟᱭᱮᱱᱟ, ᱵᱚᱸᱜᱟ ᱛᱟᱞᱟ ᱯᱚᱨ ᱠᱷᱚᱱᱟᱜ ᱟᱨᱚ ᱢᱟᱹᱱᱢᱤ ᱨᱩᱯ ᱛᱮᱢ ᱦᱮᱡ ᱮᱱᱟ, ᱦᱚᱭ ᱡᱤᱣᱤ ᱦᱟᱥᱟ ᱦᱚᱲᱢᱚ ᱟᱢᱟᱜ ᱟᱹᱨᱩ ᱯᱷᱮᱨᱟᱣᱮᱱ ᱛᱟᱢᱟ᱾ ᱚᱥᱚᱢᱵᱷᱚᱵ, ᱚᱥᱚᱢᱵᱷᱚᱵ ᱠᱟᱱᱟ ᱱᱚᱣᱟ᱾ ᱡᱟᱦᱟᱸᱢ ᱠᱚᱨᱟᱣᱟ ᱢᱟᱹᱱᱢᱤ ᱡᱤᱭᱚᱱ ᱨᱮᱜᱮ ᱱᱟᱜᱟᱢ ᱠᱚᱨᱟᱣ ᱨᱮᱱᱟᱜ ᱠᱩᱨᱩᱢᱩᱴᱩᱭ ᱢᱮ᱾ ᱛᱟᱪᱷᱟᱲᱟ ᱫᱚ ᱦᱚᱲ ᱫᱚ ᱵᱟᱹᱱᱩᱜ ᱛᱟᱢᱟ᱾ ᱦᱚᱲᱮᱢ ᱨᱟᱹᱜᱤ ᱟᱹᱲᱤᱥ ᱟᱛᱮ ᱫᱟᱞ ᱛᱚᱞ ᱠᱮᱫᱮᱭᱟ, ᱢᱟᱜ ᱜᱚᱡ ᱠᱮᱫᱮᱭᱟ, ᱯᱷᱟᱭᱫᱟ ᱵᱟᱹᱱᱩᱜᱼᱟ ᱵᱚᱭᱦᱟ᱾ ᱱᱤᱡᱮ ᱟᱢ ᱪᱤᱠᱟᱹᱛᱮ ᱟᱢᱟᱜ ᱥᱩᱠ ᱮᱢ ᱦᱟᱛᱟᱣ ᱛᱟᱢᱟ, ᱛᱤᱱᱟᱹᱜ ᱪᱮᱫ ᱮᱢ ᱪᱤᱠᱟᱹᱭᱟ, ᱱᱤᱡᱮᱨᱟᱜ ᱱᱟᱜᱟᱢ ᱪᱤᱠᱟᱹᱛᱮᱢ ᱵᱮᱱᱟᱣᱟ, ᱱᱤᱡᱮᱨᱟᱜ ᱠᱩᱠᱢᱩ, ᱱᱤᱡᱮᱨᱟᱜ ᱤᱪᱪᱷᱟᱹ ᱪᱤᱠᱟᱹᱛᱮᱢ ᱯᱩᱨᱚᱱ ᱛᱟᱢᱟ ᱱᱟᱯᱟᱭᱟᱜ, ᱚᱱᱟ ᱩᱭᱦᱟᱹᱨ ᱦᱩᱭᱩᱜᱼᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱵᱚᱭᱦᱟ ᱠᱚ, ᱤᱧᱟᱹᱜ ᱠᱟᱛᱷᱟ ᱠᱚ ᱟᱸᱡᱚᱢ ᱠᱟᱛᱮ ᱫᱚ ᱨᱟᱹᱜᱤ ᱟᱹᱲᱤᱥ ᱫᱚ ᱟᱞᱚᱯᱮ ᱵᱩᱡᱟ, ᱠᱤᱱᱛᱩ ᱯᱚᱨᱤᱥᱛᱷᱤᱛᱤ ᱧᱮᱞ ᱛᱟᱵᱚᱱ ᱯᱮ, ᱦᱮᱸ ᱥᱮ ᱵᱟᱝ? ᱥᱤᱪᱩᱭᱮᱥᱚᱱ ᱧᱮᱞ ᱛᱟᱵᱚᱱ ᱯᱮ᱾ ᱛᱚ ᱡᱟᱦᱟᱱᱟᱜ ᱡᱩᱫᱤ ᱵᱷᱩᱞ ᱡᱩᱫᱤᱧ ᱞᱟᱹᱭᱮᱫ ᱠᱷᱟᱱ ᱫᱚ ᱤᱠᱟᱹᱧ ᱠᱷᱚᱡᱚᱜᱼᱟ, ᱦᱮᱸ ᱥᱮ ᱵᱟᱝ? ᱠᱤᱱᱛᱩ ᱤᱱᱡᱚᱭ ᱫᱚ ᱵᱟᱹᱧ ᱤᱱᱡᱚᱭᱮᱫᱟ, ᱠᱤᱱᱛᱩ ᱱᱤᱛᱚᱜ ᱧᱮᱞ ᱢᱮ, ᱤᱱᱡᱚᱭ ᱠᱟᱛᱮ ᱦᱚᱸ ᱠᱳᱱᱳ ᱞᱟᱵᱷ ᱵᱟᱹᱱᱩᱜᱼᱟ, ᱟᱨ ᱫᱩᱠ ᱨᱮ ᱛᱟᱦᱮᱸ ᱠᱟᱛᱮ ᱠᱳᱱᱳ ᱞᱟᱵᱷ ᱵᱟᱹᱱᱩᱜᱼᱟ, ᱦᱮᱸ ᱥᱮ ᱵᱟᱝ? ᱯᱚᱨᱤᱥᱛᱷᱤᱛᱤ ᱵᱩᱡᱽ ᱢᱮ, ᱥᱤᱪᱩᱭᱮᱥᱚᱱ ᱵᱚᱱ ᱵᱩᱡᱽ ᱢᱟ᱾ ᱨᱟᱹᱜᱤ ᱠᱟᱛᱮ ᱤᱧ ᱫᱚ ᱚᱠᱚᱭ ᱫᱚᱧ ᱫᱟᱞ ᱜᱚᱡᱮᱭᱟ? ᱥᱮ ᱫᱚᱢᱮ ᱤᱢᱳᱥᱚᱱᱟᱞ ᱠᱟᱛᱮ ᱚᱠᱚᱭ ᱫᱚ ᱤᱧ ᱫᱚ ᱪᱮᱫᱟᱜ ᱤᱧ ᱫᱚ ᱞᱟᱭᱤᱯᱷ ᱤᱧ ᱱᱚᱥᱴᱚᱭ ᱛᱤᱧᱟᱹ ᱤᱧ ᱫᱚ, ᱦᱮᱸ ᱥᱮ ᱵᱟᱝ? ᱪᱮᱫ ᱦᱚᱸ ᱯᱷᱟᱭᱫᱟ ᱵᱟᱹᱱᱩᱜᱼᱟ᱾ ᱤᱢᱳᱥᱚᱱᱟᱞ ᱠᱟᱛᱮ ᱠᱳᱱᱳ ᱯᱷᱟᱭᱫᱟ ᱵᱟᱹᱱᱩᱜᱼᱟ᱾ ᱤᱧ ᱫᱚ ᱞᱟᱦᱟ ᱫᱚ ᱫᱚᱢᱮᱧ ᱦᱚᱲᱟᱜ ᱠᱟᱛᱷᱟ ᱫᱚ ᱫᱚᱢᱮ ᱨᱟᱹᱜᱤ ᱠᱟᱛᱮ, ᱱᱩᱭ ᱥᱟᱞᱟ ᱱᱚᱝᱠᱟᱱ ᱠᱟᱱᱟ, ᱱᱩᱭ ᱱᱩᱱᱟᱹᱜ ᱦᱟᱨᱟᱢᱤ ᱠᱟᱱᱟ, ᱩᱱᱤ ᱫᱟᱞ ᱜᱚᱡᱮ ᱤᱧ ᱪᱷᱩᱨᱤ ᱠᱚᱛᱮᱧ ᱜᱚᱡ ᱪᱟᱵᱟ ᱠᱮᱭᱟ᱾ ᱞᱟᱦᱟᱛᱮ ᱟᱨ ᱚᱱᱠᱟ ᱡᱟᱦᱟᱸᱭ ᱦᱚᱲᱟᱜ ᱜᱮ ᱫᱩᱠ ᱧᱮᱞ ᱞᱮᱠᱷᱟᱱ ᱫᱚᱢᱮ ᱠᱚᱥᱴᱚᱧ ᱧᱟᱢ ᱛᱟᱦᱮᱸᱫ᱾ ᱤᱧ ᱪᱟᱞᱟᱜ, ᱤᱧ ᱪᱟᱵᱟᱭᱮᱱᱟᱹᱧ ᱯᱩᱨᱟᱹ ᱮᱠᱫᱚᱢ, ᱱᱤᱡᱮ ᱜᱤᱧ ᱪᱟᱵᱟᱭᱮᱱᱟ ᱚᱱᱟ ᱦᱚᱲᱟᱜ ᱴᱮᱱᱥᱮᱱ ᱧᱮᱞ ᱠᱟᱛᱮ᱾ ᱛᱟᱦᱚᱞᱮ ᱱᱤᱡᱮᱨᱟᱜ ᱞᱟᱭᱤᱯᱷ ᱫᱚ ᱱᱤᱡᱮ ᱛᱮᱜᱮ ᱵᱮᱱᱟᱣ ᱦᱩᱭᱩᱜᱼᱟ᱾ ᱦᱚᱲ ᱫᱚ ᱫᱤᱥᱚᱢ ᱫᱩᱱᱤᱭᱟᱹ ᱨᱮᱫᱚ ᱵᱚᱦᱩ ᱠᱤᱪᱷᱩ ᱦᱩᱭᱩᱜ ᱠᱟᱱᱟ, ᱵᱚᱦᱩ ᱠᱤᱪᱷᱩ ᱯᱨᱚᱛᱛᱮᱠ ᱫᱤᱱ ᱡᱟᱦᱟᱱᱟᱜ ᱵᱟᱝ ᱡᱟᱦᱟᱱᱟᱜ ᱫᱚ ᱦᱩᱭᱩᱜ ᱠᱟᱱ ᱜᱮᱭᱟ, ᱠᱤᱱᱛᱩ ᱱᱤᱡᱮ ᱵᱟᱧᱪᱟᱣ ᱠᱟᱛᱮ ᱢᱮᱱᱟᱜ ᱢᱮ, ᱚᱱᱟᱜᱮ ᱢᱤᱫᱴᱮᱱ ᱢᱚᱞᱚᱝ ᱡᱚᱛ ᱛᱟᱢ, ᱦᱮᱸ ᱥᱮ ᱵᱟᱝ? ᱛᱚ ᱱᱤᱡᱮ ᱟᱢ ᱪᱤᱠᱟᱹᱛᱮᱢ ᱪᱤᱠᱟᱹᱜᱼᱟ, ᱚᱱᱟ ᱟᱢ ᱩᱭᱦᱟᱹᱨ ᱦᱩᱭᱩᱜ ᱞᱟᱹᱠᱛᱤ ᱠᱟᱱᱟ᱾ ᱟᱨ ᱯᱚᱭᱥᱟ ᱪᱷᱟᱲᱟ ᱫᱚ ᱪᱮᱫ ᱦᱚᱸ ᱥᱚᱢᱵᱷᱚᱵ ᱵᱟᱝ ᱠᱟᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱞᱚᱵᱚ ᱦᱟᱸᱥᱫᱟ ᱞᱮᱠᱟ ᱵᱮᱱᱟᱜ ᱛᱟᱵᱚᱱ ᱯᱮ, ᱞᱚᱵᱚ ᱦᱟᱸᱥᱫᱟ ᱞᱮᱠᱟ ᱵᱮᱱᱟᱜ ᱛᱟᱵᱚᱱ ᱯᱮ, ᱞᱚᱵᱚ ᱦᱟᱸᱥᱫᱟ ᱞᱮᱠᱟ ᱵᱮᱱᱟᱜ ᱛᱟᱵᱚᱱ ᱯᱮ᱾ ᱱᱚᱣᱟ ᱜᱮ ᱤᱧ ᱫᱩᱧ ᱢᱮᱱᱟ, ᱜᱚᱴᱟ ᱫᱤᱥᱚᱢ ᱨᱮ ᱞᱚᱵᱚ ᱦᱟᱸᱥᱫᱟ, ᱞᱚᱵᱚ ᱦᱟᱸᱥᱫᱟ, ᱡᱟᱦᱟᱸᱭ ᱵᱷᱤᱰᱤᱭᱳ ᱠᱚ ᱧᱮᱞ ᱮᱫᱟ, ᱯᱨᱚᱛᱛᱮᱠ ᱤᱭᱩᱴᱩᱵᱟᱨ ᱠᱷᱩᱞᱟᱹᱣ, ᱤᱭᱩᱴᱩᱵᱽ ᱠᱷᱩᱞᱟᱹᱣ ᱢᱟᱱᱮ ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ᱾ ᱵᱨᱮᱱᱰᱮᱰ ᱵᱮᱱᱟᱣ ᱠᱟᱱᱟᱭ, ᱦᱮᱸ ᱥᱮ ᱵᱟᱝ? ᱟᱨ ᱢᱤᱫᱴᱮᱱ ᱩᱵ ᱦᱚᱸ ᱵᱟᱝ ᱠᱚ ᱛᱩᱫ ᱫᱟᱲᱮᱭᱟᱛᱟᱭ ᱠᱟᱱᱟ, ᱢᱟᱱᱮ ᱛᱤᱱᱟᱹᱜ ᱠᱷᱟᱛᱟᱨᱱᱟᱠ᱾ ᱵᱟᱦ, ᱥᱮᱞᱩᱴ ᱟᱢ ᱠᱟᱱᱟ, ᱥᱮᱞᱩᱴ, ᱡᱚᱦᱟᱨ, ᱡᱚᱦᱟᱨ, ᱥᱟᱱᱛᱟᱲᱟᱜ ᱫᱚ ᱡᱚᱦᱟᱨ ᱠᱟᱱᱟ᱾ ᱞᱟᱫᱮᱱ ᱠᱚ ᱡᱟᱦᱟᱸᱭ ᱠᱚ ᱢᱮᱱᱟ, ᱢᱤᱫ ᱥᱚᱢᱚᱭ ᱞᱟᱹᱭᱟ ᱠᱚ ᱡᱮ 108ᱴᱤ ᱵᱟᱹᱦᱩ ᱠᱚ ᱛᱟᱦᱮᱸ ᱠᱟᱱ ᱛᱟᱭᱟ, ᱞᱟᱹᱭᱟ ᱠᱚ 108ᱴᱤ ᱵᱟᱹᱦᱩ ᱠᱚ ᱛᱟᱦᱮᱸ ᱠᱟᱱ ᱛᱟᱭᱟ, ᱢᱟᱱᱮ 108ᱴᱤ ᱥᱮ 101ᱴᱤ ᱵᱮᱥ, ᱟᱨ 108ᱴᱤ ᱜᱤᱫᱽᱨᱟᱹ ᱠᱚ ᱛᱟᱦᱮᱸ ᱠᱟᱱ ᱛᱟᱭᱟ᱾ ᱛᱚ ᱞᱚᱵᱚ ᱦᱟᱸᱥᱫᱟ ᱦᱚᱸ ᱚᱱᱠᱟ ᱞᱮᱠᱟᱭ ᱵᱮᱱᱟᱣ ᱮᱱ ᱛᱟᱵᱚᱱᱟ ᱱᱤᱛᱚᱜ, ᱯᱩᱨᱟᱹ ᱮᱠᱫᱚᱢ ᱵᱨᱮᱱᱰᱮᱰ᱾ ᱡᱟᱦᱟᱸ ᱨᱮᱜᱮ ᱪᱟᱞᱟᱣ ᱠᱟᱱᱟ ᱚᱸᱰᱮ ᱜᱮ, ᱢᱟᱱᱮ ᱚᱸᱰᱮ ᱜᱮ ᱱᱟᱭᱤᱴ ᱠᱟᱴᱟᱣ ᱠᱟᱫᱟ ᱜᱤᱫᱽᱨᱟᱹ ᱠᱚ ᱥᱟᱞᱟᱜ᱾ ᱡᱟᱦᱟᱸ ᱨᱮᱜᱮ ᱪᱟᱞᱟᱣ ᱠᱟᱱᱟ ᱩᱱᱤ ᱜᱮ ᱱᱟᱣᱟ ᱱᱟᱣᱟ ᱵᱷᱟᱵᱛᱮ ᱥᱟᱹᱜᱟᱹᱭ ᱡᱚᱲᱟᱣ ᱠᱟᱫᱟ᱾ ᱯᱚᱭᱥᱟ ᱢᱮᱱᱟᱜ ᱛᱟᱢᱟ ᱵᱚᱭᱦᱟ, ᱯᱚᱭᱥᱟ᱾ ᱦᱮᱸᱫᱮ ᱠᱟᱹᱞᱴᱷᱟᱹ ᱨᱮᱦᱚᱸᱧ ᱯᱚᱭᱥᱟ ᱧᱮᱞ ᱛᱤᱧ ᱢᱮ᱾ 10,000 ᱴᱟᱠᱟᱧ ᱮᱢᱟᱢ ᱠᱟᱱᱟ, ᱴᱷᱤᱠ ᱜᱮᱭᱟ, 30,000 ᱴᱟᱠᱟ, 40,000 ᱴᱟᱠᱟ, 1 ᱞᱟᱠᱷ ᱴᱟᱠᱟᱧ ᱮᱢᱟᱢ ᱠᱟᱱᱟ᱾ ᱛᱮᱦᱮᱧ ᱫᱚᱧ ᱪᱟᱞᱟᱜᱼᱟ, ᱜᱤᱛᱤᱡ ᱦᱟᱛᱟᱲᱚᱜ ᱢᱮ, ᱟᱨᱟᱢ ᱥᱮ, ᱟᱨᱟᱢ ᱢᱮᱥᱮ᱾ ᱢᱟᱹᱱᱢᱤ ᱡᱤᱭᱚᱱ ᱨᱮ ᱪᱮᱫ ᱢᱮᱱᱟᱜᱼᱟ? ᱥᱩᱠ ᱞᱮᱢ ᱠᱟᱹᱴᱤᱡ, ᱥᱩᱠ ᱦᱟᱛᱟᱣ ᱢᱮ, ᱦᱮᱸ ᱥᱮ ᱵᱟᱝ? ᱢᱟᱹᱱᱢᱤ ᱡᱤᱭᱚᱱ ᱨᱮ ᱫᱚᱥᱟᱨ ᱵᱟᱨᱮᱢ ᱧᱟᱢᱟ ᱠᱤ? ᱥᱟᱱᱟᱢ ᱦᱚᱲ ᱠᱚ ᱩᱭᱦᱟᱹᱨᱟ᱾ ᱛᱚ ᱚᱠᱚᱭᱟᱜ ᱩᱭᱦᱟᱹᱨ ᱡᱮ ᱥᱟᱹᱦᱤ ᱜᱮᱭᱟ, ᱚᱠᱚᱭᱟᱜ ᱜᱟᱞᱟᱛ ᱜᱮᱭᱟ, ᱚᱱᱟᱜᱮ ᱤᱧ ᱫᱚ ᱠᱚᱱᱯᱷᱤᱭᱩᱡᱽ ᱨᱮ ᱢᱤᱱᱟᱹᱧᱟ ᱱᱤᱛᱚᱜ᱾ ᱞᱚᱵᱚ ᱦᱟᱸᱥᱫᱟ ᱡᱟᱦᱟᱸ ᱩᱫᱩᱜ ᱰᱟᱦᱟᱨ, ᱚᱱᱟ ᱫᱚ ᱡᱩᱫᱤ ᱜᱟᱞᱟᱛ ᱜᱮᱭᱟ, ᱡᱩᱫᱤᱧ ᱞᱟᱹᱭᱟ, ᱡᱩᱫᱤ ᱵᱷᱩᱞ ᱜᱮᱛᱟᱭᱟ, ᱛᱟᱦᱞᱮ ᱱᱩᱭ ᱞᱮᱠᱟ ᱱᱟᱜᱟᱢ ᱵᱮᱱᱟᱣ ᱨᱮᱱ ᱦᱚᱲ ᱩᱠᱩᱨ ᱠᱚ? ᱦᱮᱸ ᱥᱮ ᱵᱟᱝ? ᱡᱟᱦᱟᱸᱭ ᱢᱚᱱᱮᱭᱮᱫᱟ ᱡᱮ ᱤᱧ ᱫᱚ ᱥᱚᱨᱮᱥ, ᱤᱧ ᱫᱚ ᱱᱟᱯᱟᱭ ᱜᱮᱭᱟ, ᱤᱧ ᱫᱚᱧ ᱵᱷᱟᱜᱮ ᱜᱮᱭᱟ, ᱤᱧ ᱫᱚ ᱯᱟᱨᱯᱷᱮᱠᱴ ᱜᱤᱭᱟᱹᱧ, ᱤᱧ ᱫᱚ ᱠᱳᱱᱳ ᱠᱷᱩᱫ ᱵᱟᱹᱱᱩᱜ ᱛᱤᱧᱟᱹ, ᱡᱚᱛᱚ ᱛᱷᱮᱠᱮᱧ ᱯᱟᱨᱯᱷᱮᱠᱴ ᱜᱮᱭᱟ, ᱤᱧ ᱫᱚ ᱠᱳᱱᱳ ᱵᱷᱩᱞ ᱵᱟᱹᱱᱩᱜ ᱛᱤᱧᱟᱹ, ᱛᱟᱦᱞᱮ ᱱᱟᱜᱟᱢ ᱫᱚ ᱩᱠᱩᱨ ᱛᱟᱢ ᱵᱚᱭᱦᱟ? ᱚᱱᱟ ᱤᱛᱤᱦᱟᱥ ᱩᱠᱩᱨ ᱛᱟᱢ? ᱦᱮᱸ ᱥᱮ ᱵᱟᱝ? ᱛᱚ ᱡᱮᱢᱚᱱ ᱵᱟᱹᱲᱤᱡ ᱮ ᱠᱟᱹᱢᱤ ᱠᱟᱫᱟ, ᱚᱱᱠᱟ ᱵᱷᱟᱜᱮ ᱦᱚᱸᱭ ᱠᱟᱹᱢᱤ ᱠᱟᱫᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱴᱷᱤᱠ ᱜᱮᱭᱟ, ᱛᱟᱦᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱨᱮ ᱧᱟᱯᱟᱢ᱾ ᱪᱚᱞ ᱛᱟᱦᱞᱮ ᱥᱟᱱᱟᱢ ᱴᱷᱮᱱ ᱜᱚᱰ ᱡᱚᱦᱟᱨ᱾